ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱠᱤᱪᱮᱱ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱮᱱᱟᱹᱧᱟ᱾ ᱜᱟᱛᱮ ᱠᱚ, ᱛᱮᱦᱮᱧ ᱟᱨ ᱢᱤᱫᱴᱟᱝ ᱱᱟᱣᱟ ᱨᱮᱥᱤᱯᱤ ᱟᱹᱜᱩ ᱠᱟᱛᱮ ᱤᱧ ᱦᱮᱡ ᱥᱮᱴᱮᱨ ᱟᱠᱟᱱᱟ ᱟᱯᱮ ᱠᱚ ᱛᱟᱞᱟᱨᱮ᱾ ᱫᱤᱥᱚᱢ ᱠᱚᱨᱮ ᱪᱩᱞᱦᱟᱹ ᱠᱚᱨᱮ ᱢᱟ ᱴᱟᱢᱟᱴᱩᱨ ᱟᱨ ᱵᱮᱸᱜᱟᱲ ᱨᱟᱯᱟᱜ ᱠᱟᱛᱮ ᱥᱤᱯᱤ ᱠᱟᱛᱮ ᱯᱮ ᱡᱚᱢ ᱟᱠᱟᱫᱟ᱾ ᱛᱮᱦᱮᱧ ᱫᱚ ᱜᱮᱥ ᱨᱮ ᱨᱟᱯᱟᱜ ᱠᱟᱛᱮ ᱤᱧ ᱫᱮᱠᱷᱟᱣ ᱟᱵᱚᱱᱟ᱾ ᱛᱚᱵᱮ ᱢᱟ ᱮᱱᱠᱷᱟᱱ ᱜᱟᱛᱮ ᱠᱚ, ᱜᱮᱥ ᱨᱮ ᱚᱠᱟ ᱞᱮᱠᱟ ᱵᱮᱸᱜᱟᱲ ᱟᱨ ᱴᱟᱢᱟᱴᱩᱨ ᱨᱟᱯᱟᱜ ᱠᱟᱛᱮ ᱵᱮᱸᱜᱟᱲ ᱥᱤᱯᱤᱧ ᱵᱮᱱᱟᱣᱟ, ᱚᱱᱟ ᱨᱮᱥᱤᱯᱤ ᱜᱮ ᱛᱮᱦᱮᱧ ᱫᱚᱧ ᱫᱮᱠᱷᱟᱣ ᱟᱵᱚᱱᱟ᱾ ᱛᱚᱵᱮ ᱢᱟ ᱮᱱᱠᱷᱟᱱ ᱜᱟᱛᱮ ᱠᱚ, ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱨᱮ ᱛᱟᱦᱮᱱ ᱛᱟᱵᱚᱱ ᱯᱮ, ᱫᱟᱭᱟ ᱠᱟᱛᱮ ᱥᱠᱤᱯ ᱠᱟᱛᱮ ᱟᱞᱚᱯᱮ ᱧᱮᱞᱟ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱱᱚᱰᱮ ᱢᱤᱫᱴᱟᱝ ᱢᱟᱨᱟᱝ ᱥᱟᱺᱦᱤᱡ ᱵᱮᱸᱜᱟᱲᱤᱧ ᱦᱟᱛᱟᱣ ᱟᱠᱟᱫᱟ ᱟᱨ ᱦᱚᱸ ᱱᱚᱰᱮ ᱵᱟᱨᱭᱟ ᱴᱟᱢᱟᱴᱩᱨᱤᱧ ᱦᱟᱛᱟᱣ ᱟᱠᱟᱫᱟ᱾ ᱱᱚᱣᱟ ᱯᱩᱭᱞᱩ ᱜᱮᱥ ᱨᱮ ᱚᱠᱟ ᱞᱮᱠᱟ ᱨᱟᱯᱟᱜ ᱦᱩᱭᱩᱜᱼᱟᱧ ᱫᱮᱠᱷᱟᱣ ᱟᱵᱚᱱᱟ᱾ ᱜᱟᱛᱮ ᱠᱚ, ᱯᱩᱭᱞᱩ ᱵᱮᱸᱜᱟᱲ ᱵᱚᱱ, ᱚᱱᱟ ᱠᱟᱲᱮᱡ ᱯᱮ ᱧᱮᱞ ᱧᱟᱢ ᱮᱫᱟ, ᱱᱚᱣᱟ ᱛᱮᱵᱚᱱ ᱵᱷᱩᱜᱟᱹᱜ ᱧᱚᱜᱟ᱾ ᱵᱷᱩᱜᱟᱹᱜ ᱞᱮᱠᱷᱟᱱ ᱞᱚᱜᱚᱱ ᱥᱟᱺᱦᱤᱡ ᱵᱮᱸᱜᱟᱲ ᱴᱟᱜ ᱵᱷᱤᱛᱤᱨ ᱠᱷᱚᱱᱟᱜ ᱦᱚᱸ ᱤᱥᱤᱱᱚᱜᱼᱟ᱾ ᱦᱚᱸᱜᱼᱚ ᱱᱚᱝᱠᱟ᱾ ᱱᱚᱝᱠᱟ ᱵᱷᱩᱜᱟᱹᱜ ᱛᱟᱭᱱᱚᱢ ᱛᱤᱨᱮ ᱠᱟᱹᱴᱤᱡ ᱛᱩᱲᱤ ᱥᱩᱱᱩᱢ ᱵᱚᱱ ᱦᱟᱛᱟᱣᱟ᱾ ᱱᱚᱣᱟ ᱛᱩᱲᱤ ᱥᱩᱱᱩᱢ ᱱᱚᱣᱟ ᱯᱩᱨᱟᱹ ᱵᱮᱸᱜᱟᱲ ᱪᱮᱛᱟᱱ ᱨᱮᱵᱚᱱ ᱢᱟᱠᱷᱟᱣᱟ᱾ ᱤᱱᱟᱹ ᱥᱟᱶ ᱥᱟᱶᱛᱮ ᱱᱚᱣᱟ ᱴᱟᱢᱟᱴᱩᱨ ᱦᱚᱸᱵᱚᱱ ᱱᱚᱝᱠᱟ ᱛᱩᱲᱤ ᱥᱩᱱᱩᱢ ᱵᱚᱱ ᱢᱟᱠᱷᱟᱣᱟᱜᱼᱟ᱾ ᱱᱤᱭᱟᱹ ᱛᱟᱭᱱᱚᱢ ᱜᱮᱥ ᱵᱚᱱ ᱫᱷᱚᱨᱟᱣᱟ᱾ ᱱᱚᱣᱟ ᱜᱮᱥ ᱪᱮᱛᱟᱱ ᱨᱮ ᱵᱮᱸᱜᱟᱲ ᱵᱚᱱ ᱫᱚᱦᱚᱭᱟ᱾ ᱱᱚᱜᱼᱚ ᱱᱚᱝᱠᱟ᱾ ᱱᱚᱝᱠᱟ ᱠᱟᱹᱡ ᱠᱟᱹᱡ ᱵᱚᱱ ᱟᱹᱪᱩᱨ ᱧᱚᱜᱟᱜᱼᱟ, ᱤᱱᱟᱹᱠᱷᱟᱱ ᱜᱚᱴᱟ ᱯᱟᱦᱴᱟ ᱵᱮᱥ ᱞᱮᱠᱟ ᱤᱥᱤᱱᱚᱜᱼᱟ᱾ ᱧᱮᱞ ᱯᱮ, ᱵᱟᱹᱭ ᱵᱟᱹᱭ ᱛᱮ ᱜᱚᱴᱟ ᱯᱟᱦᱴᱟ ᱜᱮ ᱵᱮᱸᱜᱟᱲ ᱤᱥᱤᱱᱚᱜ ᱠᱟᱱᱟ᱾ ᱟᱨ ᱚᱠᱟ ᱫᱷᱟᱨᱮᱧ ᱵᱷᱩᱜᱟᱹᱜ ᱞᱮᱫ ᱫᱚ, ᱚᱱᱛᱮ ᱠᱷᱚᱱᱟᱜ ᱵᱷᱤᱛᱤᱨ ᱠᱷᱚᱱᱟᱜ ᱚᱱᱟ ᱨᱚᱥ ᱦᱚᱸ ᱚᱰᱚᱠᱚᱜ ᱠᱟᱱᱟ᱾ ᱧᱮᱞ ᱛᱟᱵᱚᱱ ᱯᱮ, ᱵᱟᱹᱭ ᱵᱟᱹᱭ ᱛᱮ ᱜᱚᱴᱟ ᱯᱟᱦᱴᱟ ᱜᱮ ᱱᱚᱝᱠᱟ ᱟᱹᱪᱩᱨ ᱟᱛᱮ ᱵᱚᱱ ᱨᱟᱯᱟᱜᱟ᱾ ᱱᱚᱜᱼᱚᱭ ᱱᱚᱣᱟ ᱯᱟᱦᱴᱟ ᱫᱚ ᱦᱩᱭ ᱠᱟᱱᱟ, ᱚᱱᱟ ᱯᱟᱦᱴᱟ ᱫᱚ ᱦᱮᱸᱫᱮ ᱠᱟᱱᱟ, ᱱᱚᱣᱟ ᱯᱟᱦᱴᱟ ᱦᱚᱸ ᱦᱩᱭ ᱠᱟᱱᱟ, ᱠᱷᱟᱹᱞᱤ ᱛᱟᱞᱟ ᱨᱮ ᱵᱟᱹᱠᱤ ᱢᱮᱱᱟᱜᱼᱟ᱾ ᱱᱚᱜᱼᱚᱭ ᱱᱚᱣᱟ ᱯᱟᱦᱴᱟ ᱫᱚ ᱯᱩᱨᱟᱹ ᱤᱥᱤᱱ ᱥᱟᱹᱛ ᱟᱠᱟᱱᱟ, ᱚᱱᱟ ᱯᱟᱦᱴᱟ ᱵᱟᱹᱠᱤ ᱢᱮᱱᱟᱜᱼᱟ᱾ ᱚᱱᱟ ᱯᱟᱦᱴᱟ ᱤᱥᱤᱱ ᱞᱮᱱᱠᱷᱟᱱ ᱜᱮ ᱟᱬᱜᱚᱭᱟᱵᱚᱱ᱾ ᱫᱤᱥᱚᱢ ᱠᱚᱨᱮ ᱫᱚ ᱠᱟᱴ ᱠᱚ, ᱥᱟᱦᱟᱱ ᱠᱚ ᱢᱮᱱᱟᱜᱼᱟ, ᱚᱱᱟᱨᱮ ᱨᱟᱯᱟᱜ ᱞᱮᱠᱷᱟᱱ ᱟᱹᱰᱤ ᱞᱚᱜᱚᱱ ᱦᱩᱭᱩᱜᱼᱟ᱾ ᱟᱨ ᱵᱤᱫᱮᱥ ᱨᱮᱫᱚ ᱪᱮᱫ ᱮᱢ ᱪᱤᱠᱟᱹᱭᱟ, ᱠᱟᱴ ᱥᱟᱦᱟᱱ ᱠᱚ ᱵᱟᱹᱪᱩᱜ ᱠᱟᱜᱼᱟ, ᱚᱱᱟ ᱠᱷᱟᱹᱛᱤᱨ ᱜᱮᱥ ᱨᱮᱜᱮ ᱨᱟᱯᱟᱜ ᱠᱟᱛᱮᱧ ᱫᱮᱠᱷᱟᱣ ᱟᱯᱮ ᱠᱟᱱᱟ᱾ ᱡᱟᱦᱟᱸ ᱛᱤᱥ ᱟᱯᱮ ᱦᱚᱸ ᱵᱮᱸᱜᱟᱲ ᱯᱮ ᱨᱟᱯᱟᱜ ᱠᱷᱟᱱ, ᱱᱚᱜᱼᱚ ᱱᱚᱝᱠᱟ ᱜᱮᱥ ᱨᱮ ᱚᱠᱟ ᱞᱮᱠᱟᱧ ᱫᱮᱠᱷᱟᱣ ᱟᱯᱮ ᱠᱟᱱᱟ, ᱱᱚᱝᱠᱟ ᱜᱮ ᱨᱟᱯᱟᱜ ᱛᱟᱵᱚᱱ ᱯᱮ᱾ ᱱᱚᱜᱼᱚᱭ ᱱᱚᱣᱟ ᱯᱟᱦᱴᱟ ᱫᱚ ᱯᱩᱨᱟᱹ ᱦᱩᱭ ᱩᱛᱟᱹᱨ ᱟᱠᱟᱱᱟ, ᱚᱱᱟ ᱥᱟᱭᱤᱰ ᱠᱟᱹᱴᱤᱡ ᱵᱟᱹᱠᱤ ᱢᱮᱱᱟᱜᱼᱟ᱾ ᱧᱮᱞ ᱯᱮ ᱜᱟᱛᱮ ᱠᱚ, ᱜᱚᱴᱟ ᱯᱟᱦᱴᱟ ᱜᱮ ᱵᱮᱸᱜᱟᱲ ᱯᱩᱨᱟᱹ ᱨᱟᱯᱟᱜ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱜᱟᱛᱮ ᱠᱚ, ᱵᱮᱸᱜᱟᱲ ᱨᱟᱯᱟᱜ ᱚᱞᱨᱮᱰᱤ ᱠᱚᱢᱯᱞᱤᱴ ᱦᱩᱭ ᱟᱠᱟᱱᱟ᱾ ᱱᱤᱛᱚᱜ ᱢᱤᱫᱴᱟᱝ ᱛᱷᱟᱹᱨᱤ ᱨᱮᱵᱚᱱ ᱫᱚᱦᱚ ᱦᱟᱛᱟᱲᱟ᱾ ᱱᱤᱭᱟᱹ ᱛᱟᱭᱱᱚᱢ ᱴᱟᱢᱟᱴᱳᱨ ᱵᱚᱱ ᱨᱟᱯᱟᱜᱟ᱾ ᱧᱮᱞ ᱯᱮ ᱚᱠᱟ ᱞᱮᱠᱟ ᱤᱧ ᱴᱟᱢᱟᱴᱳᱨᱤᱧ ᱨᱟᱯᱟᱜ ᱮᱫᱟ᱾ ᱱᱚᱝᱠᱟ ᱜᱮ ᱟᱯᱮ ᱦᱚᱸ ᱨᱟᱯᱟᱜ ᱛᱟᱵᱚᱱ ᱯᱮ᱾ ᱢᱤᱫ ᱫᱷᱟᱣ ᱨᱮ ᱵᱟᱱᱟᱨ ᱴᱟᱢᱟᱴᱳᱨ ᱫᱚ ᱨᱟᱯᱟᱜ ᱮᱢ ᱵᱟᱝ ᱜᱟᱱᱚᱜᱼᱟ, ᱢᱤᱢᱤᱫᱴᱤᱡ ᱢᱤᱢᱤᱫᱴᱤᱡ ᱛᱮ ᱨᱟᱯᱟᱜ ᱦᱩᱭᱩᱜᱼᱟ᱾ ᱱᱚᱜᱼᱚᱭ ᱥᱟᱢᱟᱝ ᱯᱟᱦᱴᱟ ᱦᱩᱭ ᱠᱟᱱᱟ, ᱱᱤᱛᱚᱜ ᱩᱞᱴᱟᱹᱣᱟᱜ ᱦᱩᱭᱩᱜᱼᱟ᱾ ᱠᱟᱹᱡ ᱜᱮᱥ ᱵᱚᱱ ᱠᱚᱢ ᱧᱚᱜᱟ, ᱛᱟᱨᱯᱚᱨᱮ ᱵᱚᱱ ᱩᱞᱴᱟᱹᱣᱟᱜᱼᱟ᱾ ᱱᱚᱜᱼᱚᱭ ᱧᱮᱞ ᱯᱮ, ᱱᱚᱣᱟ ᱴᱟᱢᱟᱴᱳᱨ ᱦᱚᱸ ᱨᱟᱯᱟᱜ ᱯᱩᱨᱟᱹᱣ ᱠᱟᱱᱟ᱾ ᱱᱤᱭᱟᱹ ᱛᱟᱭᱱᱚᱢ ᱱᱚᱣᱟ ᱦᱚᱸ ᱢᱤᱫᱴᱟᱝ ᱛᱷᱟᱹᱨᱤ ᱨᱮᱵᱚᱱ ᱟᱬᱜᱚᱭᱟ᱾ ᱧᱮᱞ ᱯᱮ, ᱜᱚᱴᱟ ᱯᱟᱦᱴᱟ ᱜᱮ ᱱᱚᱣᱟ ᱴᱟᱢᱟᱴᱳᱨ ᱤᱥᱤᱱ ᱟᱠᱟᱱᱟ᱾ ᱱᱤᱛᱚᱜ ᱱᱚᱣᱟ ᱢᱤᱫᱴᱟᱝ ᱛᱷᱟᱹᱨᱤ ᱨᱮᱵᱚᱱ ᱩᱪᱟᱹᱲᱟ᱾ ᱱᱤᱭᱟᱹ ᱛᱟᱭᱱᱚᱢ ᱟᱨ ᱢᱤᱫᱴᱟᱝ ᱴᱟᱢᱟᱴᱳᱨ, ᱱᱚᱣᱟ ᱦᱚᱸᱵᱚᱱ ᱚᱱᱠᱟ ᱜᱮᱵᱚᱱ ᱨᱟᱯᱟᱜᱟ᱾ ᱜᱟᱛᱮ ᱠᱚ, ᱱᱚᱜᱼᱚᱭ ᱵᱮᱸᱜᱟᱲ ᱟᱨ ᱴᱟᱢᱟᱴᱳᱨ ᱨᱟᱯᱟᱜ ᱤᱧ ᱯᱩᱨᱟᱹᱣ ᱠᱟᱫᱟ᱾ ᱱᱤᱭᱟᱹ ᱱᱤᱛᱚᱜ ᱱᱚᱣᱟ ᱨᱮ ᱠᱟᱹᱴᱤᱡ ᱫᱟᱜ ᱵᱚᱱ ᱫᱩᱞᱟᱜᱼᱟ, ᱤᱱᱟᱹ ᱠᱷᱟᱱ ᱞᱚᱜᱚᱱ ᱥᱟᱺᱦᱤᱡ ᱵᱚᱛᱨᱟᱢᱚᱜᱼᱟ ᱟᱨ ᱱᱚᱣᱟ ᱨᱟᱯᱟᱜ ᱟᱠᱟᱱ ᱪᱚᱠᱟᱜ ᱦᱚᱸ ᱟᱹᱰᱤ ᱞᱚᱜᱚᱱ ᱩᱨᱩᱜᱼᱟ᱾ 5 ᱢᱤᱱᱤᱴ ᱱᱚᱝᱠᱟ ᱵᱚᱛᱨᱟᱢ ᱠᱟᱛᱮ ᱵᱚᱱ ᱫᱚᱦᱚ ᱦᱟᱛᱟᱲᱟ᱾ ᱜᱟᱛᱮ ᱠᱚ, ᱧᱮᱞ ᱯᱮ, ᱡᱚᱵᱮ ᱠᱟᱛᱮ 5 ᱢᱤᱱᱤᱴ ᱦᱩᱭ ᱠᱟᱱᱟ᱾ ᱧᱮᱞ ᱯᱮ, ᱟᱡ ᱛᱮᱜᱮ ᱪᱚᱠᱟᱜ ᱩᱨᱩᱜ ᱠᱟᱱᱟ᱾ ᱱᱚᱜᱼᱚᱭ ᱧᱮᱞ ᱯᱮ, ᱛᱤᱱᱟᱹᱜ ᱪᱮᱦᱨᱟ ᱩᱨᱩᱜ ᱠᱟᱱᱟ᱾ ᱛᱤᱱᱟᱹᱜ ᱪᱮᱦᱨᱟ ᱩᱨᱩᱜ ᱠᱟᱱᱟ᱾ ᱟᱨ ᱱᱚᱜᱼᱚᱭ ᱧᱮᱞ ᱯᱮ, ᱵᱮᱸᱜᱟᱲ ᱨᱮᱱᱟᱜ ᱪᱚᱠᱟᱜ ᱦᱚᱸ ᱱᱚᱜᱼᱚᱭ ᱧᱮᱞ ᱯᱮ, ᱛᱤᱱᱟᱹᱜ ᱪᱮᱦᱨᱟ ᱩᱨᱩᱜ ᱠᱟᱱᱟ᱾ ᱱᱚᱝᱠᱟ ᱜᱮ ᱟᱯᱮ ᱦᱚᱸ ᱚᱲᱟᱜ ᱨᱮ ᱵᱮᱸᱜᱟᱲ ᱟᱨ ᱴᱟᱢᱟᱴᱳ ᱨᱟᱯᱟᱜ ᱠᱟᱛᱮ 5 ᱢᱤᱱᱤᱴ ᱫᱟᱜ ᱨᱮᱯᱮ ᱵᱚᱛᱨᱟᱢ ᱫᱚᱦᱚᱭᱟ, ᱤᱱᱟᱹᱠᱷᱟᱱ ᱪᱚᱠᱟᱜ ᱟᱹᱰᱤ ᱞᱚᱜᱚᱱ ᱛᱮ ᱩᱨᱩᱜᱼᱟ᱾ ᱱᱚᱣᱟ ᱧᱮᱞ ᱯᱮ, ᱛᱤᱱᱟᱹᱜ ᱯᱚᱨᱤᱥᱠᱟᱨ ᱥᱟᱺᱦᱤᱡ ᱩᱨ ᱮᱱᱟ᱾ ᱱᱤᱭᱟᱹ ᱱᱤᱛᱚᱜ ᱟᱹᱨᱩᱵ ᱥᱟᱯᱷᱟᱭᱟᱵᱚᱱ᱾ ᱧᱮᱞ ᱯᱮ ᱜᱟᱛᱮ ᱠᱚ, ᱱᱚᱜᱼᱚᱭ ᱛᱤᱱᱟᱹᱜ ᱪᱮᱦᱨᱟᱧ ᱩᱨ ᱥᱟᱯᱷᱟ ᱠᱟᱛᱮ ᱤᱧ ᱫᱚᱦᱚ ᱟᱠᱟᱫᱟ ᱢᱤᱫᱴᱟᱝ ᱵᱟᱹᱴᱤ ᱨᱮ᱾ ᱱᱤᱭᱟᱹ ᱛᱟᱭᱱᱚᱢ ᱤᱧ ᱫᱮᱠᱷᱟᱣ ᱟᱵᱚᱱᱟ᱾ ᱜᱟᱛᱮ ᱠᱚ, ᱱᱚᱜᱼᱚᱰᱮ ᱧᱮᱞ ᱯᱮ, ᱵᱟᱨᱭᱟ ᱢᱤᱰᱤᱭᱟᱢ ᱥᱟᱭᱤᱡ ᱯᱮᱸᱭᱟᱡᱽ ᱤᱧ ᱦᱟᱛᱟᱣ ᱟᱠᱟᱫᱟ ᱟᱨ ᱢᱚᱬᱮ ᱜᱚᱴᱮᱡ ᱵᱮᱨᱮᱞ ᱢᱟᱹᱨᱤᱪ, ᱟᱴ ᱱᱚᱴᱤ ᱨᱟᱹᱥᱩᱱᱤᱧ ᱦᱟᱛᱟᱣ ᱟᱠᱟᱫᱟ᱾ ᱱᱚᱣᱟ ᱯᱩᱭᱞᱩ ᱵᱚᱱ ᱜᱮᱫᱟ᱾ ᱯᱩᱭᱞᱩ ᱯᱮᱸᱭᱟᱡᱽ ᱵᱚᱱ ᱜᱮᱫᱟ᱾ ᱯᱮᱸᱭᱟᱡᱽ ᱱᱚᱜᱼᱚ ᱱᱚᱝᱠᱟ ᱜᱮᱫ ᱛᱟᱵᱚᱱ ᱯᱮ᱾ ᱱᱚᱜᱼᱚ ᱱᱚᱝᱠᱟ ᱮᱠᱫᱚᱢ ᱨᱩᱛᱤ ᱨᱩᱛᱤ ᱜᱮᱫ ᱛᱟᱵᱚᱱ ᱯᱮ᱾ ᱱᱚᱜᱼᱚ ᱱᱚᱝᱠᱟ᱾ ᱨᱟᱹᱥᱩᱱ ᱦᱚᱸ ᱱᱚᱜᱼᱚ ᱱᱚᱝᱠᱟ ᱨᱩᱛᱤ ᱨᱩᱛᱤ ᱜᱮᱫ ᱛᱟᱵᱚᱱ ᱯᱮ᱾ ᱢᱟᱹᱨᱤᱪ ᱦᱚᱸ ᱱᱚᱝᱠᱟ ᱨᱩᱛᱤ ᱨᱩᱛᱤ ᱜᱮᱫ ᱛᱟᱵᱚᱱ ᱯᱮ᱾ ᱱᱚᱜᱼᱚ ᱱᱚᱝᱠᱟ᱾ ᱜᱟᱛᱮ ᱠᱚ, ᱱᱚᱰᱮ ᱧᱮᱞ ᱯᱮ, ᱯᱮᱸᱭᱟᱡᱽ, ᱢᱟᱹᱨᱤᱪ ᱟᱨ ᱨᱟᱹᱥᱩᱱ ᱱᱚᱜᱼᱚᱭ ᱮᱠᱫᱚᱢ ᱠᱩᱪᱤ ᱠᱩᱪᱤ ᱜᱮᱫ ᱠᱟᱛᱮ ᱤᱧ ᱫᱚᱦᱚ ᱟᱠᱟᱫᱟ᱾ ᱱᱤᱭᱟᱹ ᱛᱟᱭᱱᱚᱢ ᱤᱧ ᱫᱮᱠᱷᱟᱣ ᱟᱵᱚᱱᱟ᱾ ᱱᱚᱰᱮ ᱢᱤᱫᱴᱟᱝ ᱦᱟᱢᱟᱫᱤᱥᱛᱟᱧ ᱦᱟᱛᱟᱣ ᱠᱟᱫᱟ᱾ ᱱᱚᱣᱟ ᱨᱮ ᱚᱱᱟ ᱡᱤᱨᱟᱹ ᱟᱨ ᱮᱞᱟᱭᱪᱤ ᱵᱷᱟᱡᱟ ᱠᱟᱛᱮᱧ ᱫᱚᱦᱚ ᱞᱮᱫ ᱫᱚ, ᱚᱱᱟ ᱱᱚᱣᱟ ᱨᱮᱵᱚᱱ ᱠᱚᱴᱮᱡᱟ᱾ 1 ᱪᱟᱢᱚᱪ ᱨᱮᱱᱟᱜ ᱦᱟᱯ ᱪᱟᱢᱚᱪ ᱵᱩᱞᱩᱝ ᱵᱚᱱ ᱮᱢᱟ᱾ ᱛᱟᱨᱯᱚᱨᱮ ᱵᱚᱱ ᱠᱚᱴᱮᱡᱟ᱾ ᱱᱚᱜᱼᱚᱭ ᱧᱮᱞ ᱯᱮ, ᱯᱩᱨᱟᱹ ᱠᱚᱴᱮᱡ ᱦᱩᱭ ᱠᱟᱫᱟᱹᱧ᱾ ᱱᱤᱭᱟᱹ ᱢᱤᱫᱴᱟᱝ ᱛᱷᱟᱹᱨᱤ ᱨᱮᱵᱚᱱ ᱫᱩᱞᱟ᱾ ᱢᱤᱫᱴᱟᱝ ᱛᱷᱟᱹᱨᱤᱧ ᱦᱟᱛᱟᱣ ᱠᱟᱫᱟ᱾ ᱱᱚᱜᱼᱚᱭ ᱧᱮᱞ ᱯᱮ, ᱱᱤᱛᱚᱜ ᱵᱮᱸᱜᱟᱲ ᱵᱚᱱ ᱥᱤᱯᱤᱭᱟ᱾ ᱱᱚᱰᱮ ᱵᱮᱸᱜᱟᱲᱤᱧ ᱦᱟᱛᱟᱣ ᱠᱟᱫᱟ ᱟᱨ ᱱᱚᱜᱼᱚᱭ ᱴᱟᱢᱟᱴᱳ᱾ ᱱᱤᱭᱟᱹ ᱯᱩᱭᱞᱩ ᱵᱚᱱ ᱜᱮᱡᱮᱨ ᱧᱚᱜᱟ᱾ ᱱᱤᱭᱟᱹ ᱨᱮ ᱯᱩᱭᱞᱩ ᱱᱚᱜᱼᱚ ᱱᱚᱣᱟ ᱯᱮᱸᱭᱟᱡᱽ ᱜᱮᱫ, ᱨᱟᱹᱥᱩᱱ ᱟᱨ ᱢᱟᱹᱨᱤᱪ, ᱱᱚᱣᱟ ᱡᱚᱛᱚ ᱱᱚᱣᱟ ᱨᱮᱵᱚᱱ ᱢᱮᱥᱟᱭᱟ᱾ ᱱᱤᱭᱟᱹ ᱱᱚᱝᱠᱟ ᱵᱚᱱ ᱥᱤᱯᱤᱭᱟ᱾ ᱱᱚᱜᱼᱚᱭ ᱧᱮᱞ ᱯᱮ, ᱮᱠᱫᱚᱢ ᱵᱮᱥ ᱞᱮᱠᱟᱧ ᱪᱚᱴᱠᱟᱣ ᱠᱟᱫᱟ, ᱯᱩᱨᱟᱹᱧ ᱜᱮᱡᱮᱨ ᱪᱟᱵᱟ ᱠᱟᱫᱟ᱾ ᱱᱤᱭᱟᱹ ᱨᱮ ᱱᱤᱛᱚᱜ ᱱᱚᱜᱼᱚᱭ ᱡᱤᱨᱟᱹ, ᱵᱩᱞᱩᱝ ᱟᱨ ᱮᱞᱟᱭᱪᱤ ᱡᱮ ᱜᱩᱸᱰᱟᱹ ᱠᱟᱛᱮᱧ ᱫᱚᱦᱚ ᱞᱮᱫ ᱫᱚ, ᱱᱚᱣᱟ ᱨᱮᱵᱚᱱ ᱢᱮᱥᱟᱭᱟ᱾ ᱱᱤᱭᱟᱹ ᱵᱮᱥ ᱞᱮᱠᱟ ᱵᱚᱱ ᱥᱤᱯᱤ ᱢᱮᱥᱟᱭᱟ᱾ ᱱᱚᱜᱼᱚᱭ ᱵᱮᱥ ᱞᱮᱠᱟᱧ ᱢᱟᱠᱷᱟᱣ ᱠᱟᱫᱟ᱾ ᱱᱤᱭᱟᱹ ᱨᱮ ᱚᱞᱯᱚ ᱠᱟᱹᱴᱤᱡ ᱵᱚᱱ ᱵᱩᱞᱩᱝᱟᱜᱼᱟ, ᱪᱮᱫᱟᱜ ᱵᱟᱝᱢᱟ ᱮᱱᱟᱝ ᱡᱤᱨᱟᱹ ᱨᱮᱦᱚᱸ ᱠᱟᱹᱡ ᱤᱧ ᱵᱩᱞᱩᱝᱟᱜ ᱛᱟᱦᱮᱸᱫ᱾ ᱵᱩᱞᱩᱝ ᱟᱨ ᱤᱱᱟᱹ ᱥᱟᱶ ᱥᱟᱶᱛᱮ ᱛᱩᱲᱤ ᱥᱩᱱᱩᱢ ᱠᱟᱹᱡ ᱵᱚᱱ ᱫᱩᱞ ᱧᱚᱜᱟᱜᱼᱟ᱾ 2 ᱪᱟᱢᱚᱪ ᱞᱮᱠᱟ ᱛᱩᱲᱤ ᱥᱩᱱᱩᱢ ᱵᱚᱱ ᱫᱩᱞᱟᱜᱼᱟ᱾ ᱱᱤᱭᱟᱹ ᱛᱟᱭᱱᱚᱢ ᱵᱚᱱ ᱥᱤᱯᱤᱭᱟ᱾ ᱱᱚᱜᱼᱚᱭ ᱧᱮᱞ ᱯᱮ, ᱵᱮᱸᱜᱟᱲ ᱟᱨ ᱴᱟᱢᱟᱴᱳ ᱥᱤᱯᱤ᱾ ᱟᱯᱮ ᱦᱚᱸ ᱱᱚᱝᱠᱟ ᱜᱮ ᱚᱲᱟᱜ ᱨᱮ ᱵᱮᱱᱟᱣ ᱠᱟᱛᱮ ᱡᱚᱢ ᱛᱟᱵᱚᱱ ᱯᱮ᱾ ᱛᱚᱵᱮ ᱛᱮᱦᱮᱧᱟᱜ ᱱᱚᱣᱟ ᱵᱮᱸᱜᱟᱲ ᱨᱟᱯᱟᱜ ᱟᱨ ᱴᱟᱢᱟᱴᱳ ᱨᱟᱯᱟᱜ ᱥᱤᱯᱤ ᱨᱮᱥᱤᱯᱤ ᱡᱩᱫᱤ ᱯᱮ ᱠᱩᱥᱤᱭᱟᱜ ᱠᱷᱟᱱ ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱠᱟᱨ ᱢᱚᱛᱚᱱ ᱵᱤᱫᱟᱹᱭᱤᱧ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾